ᱡᱚᱭ ᱢᱟᱹᱥᱤ ᱡᱤᱥᱩ ᱢᱟᱨᱟᱝ᱾ ᱛᱤᱦᱤᱧ ᱫᱚᱵᱚ ᱪᱮᱫᱟ ᱨᱚᱥᱟᱲᱤ ᱢᱟᱞᱟ ᱠᱚᱭ ᱡᱚᱝ ᱫᱷᱟᱨᱟ ᱠᱚ᱾ ᱦᱮᱸ, ᱱᱤᱭᱟᱹ ᱨᱚᱥᱟᱲᱤ ᱢᱟᱞᱟ ᱵᱤᱱᱛᱤ ᱨᱮᱭᱟᱜ ᱫᱷᱟᱨᱟ ᱟᱭᱢᱟ ᱦᱚᱲ ᱵᱚᱱ ᱵᱟᱰᱟᱭᱟ ᱟᱨ ᱟᱭᱢᱟ ᱦᱚᱲ ᱫᱚ ᱵᱟᱵᱚᱱ ᱵᱟᱰᱟᱭᱟ᱾ ᱮᱱ ᱨᱮᱦᱚᱸ ᱥᱟᱱᱟᱢ ᱠᱚ ᱨᱚᱥᱟᱲᱤ ᱢᱟᱞᱟ ᱵᱚ ᱵᱤᱱᱛᱤᱭᱮᱫ ᱠᱟᱱᱟ᱾ ᱟᱫᱚ ᱠᱚᱭ ᱡᱚᱝ ᱯᱩᱛᱷᱤ ᱨᱮ ᱚᱠᱟ ᱞᱮᱠᱟ ᱫᱷᱟᱨᱟ ᱚᱞ ᱦᱮᱱᱟᱜᱼᱟ, ᱚᱱᱟ ᱞᱮᱠᱟ ᱟᱵᱚ ᱥᱟᱱᱟᱢ ᱠᱚᱵᱚ ᱪᱮᱫᱟ ᱟᱨ ᱤᱧ ᱞᱟᱹᱭ ᱥᱚᱫᱚᱨ ᱟᱵᱚᱱᱟ᱾ ᱯᱟᱹᱦᱤᱞ ᱨᱮ ᱠᱩᱨᱩᱥ ᱨᱮᱭᱟᱜ ᱪᱤᱠᱷᱱᱟᱹ ᱵᱚᱱ ᱵᱮᱱᱟᱣᱟ᱾ ᱱᱚᱢᱵᱚᱨ 2, ᱯᱨᱮᱨᱤᱛ ᱠᱚᱣᱟᱜ ᱯᱟᱹᱛᱭᱟᱹᱣ ᱠᱟᱛᱷᱟ ᱵᱚᱱ ᱨᱚᱲᱟ᱾ ᱤᱱᱟᱹ ᱠᱟᱛᱮ ᱱᱚᱢᱵᱚᱨ 3 ᱨᱮ ᱵᱷᱮᱫ ᱠᱚᱵᱚᱱ ᱫᱚᱦᱚᱭᱟ᱾ ᱵᱷᱮᱫ ᱫᱚ ᱚᱠᱟ ᱠᱚᱵᱚᱱ ᱫᱚᱦᱚᱭᱟ? ᱥᱩᱠ ᱵᱷᱮᱫ, ᱢᱟᱨᱥᱟᱞ ᱵᱷᱮᱫ, ᱫᱩᱠ ᱵᱷᱮᱫ, ᱢᱚᱦᱤᱢᱟ ᱵᱷᱮᱫ᱾ ᱴᱷᱤᱠ ᱜᱮᱭᱟ, ᱱᱤᱭᱟᱹ ᱫᱚ ᱞᱟᱦᱟ ᱥᱮᱫ ᱨᱮᱧ ᱢᱚᱡᱽ ᱛᱮᱧ ᱞᱟᱹᱭ ᱟᱵᱚᱱᱟ, ᱚᱠᱟ ᱫᱤᱱ ᱚᱠᱟᱴᱟᱜ ᱵᱷᱮᱫ ᱵᱚᱱ ᱫᱚᱦᱚᱭᱟ᱾ ᱱᱚᱢᱵᱚᱨ 4 ᱨᱮ, ᱮ ᱟᱞᱮᱨᱮᱱ ᱵᱟᱵᱟ, ᱢᱤᱫ ᱫᱷᱟᱣ ᱵᱚᱱ ᱨᱚᱲᱟ᱾ ᱤᱱᱟᱹ ᱠᱟᱛᱮ ᱱᱚᱢᱵᱚᱨ 5 ᱨᱮ, ᱡᱚᱦᱟᱨ ᱮ ᱢᱟᱹᱨᱤᱭᱟᱹ ᱵᱚᱱ ᱨᱚᱲᱟ 10 ᱫᱷᱟᱣ᱾ ᱴᱷᱤᱠ, ᱡᱚᱦᱟᱨ ᱮ ᱢᱟᱹᱨᱤᱭᱟᱹ 10 ᱫᱷᱟᱣ ᱵᱚᱱ ᱨᱚᱲᱟ᱾ ᱤᱱᱟᱹ ᱠᱟᱛᱮ ᱱᱚᱢᱵᱚᱨ 6, ᱵᱟᱵᱟ ᱟᱨ ᱦᱚᱯᱚᱱᱟᱜ ᱢᱚᱦᱤᱢᱟ ᱦᱩᱭᱩᱜ ᱢᱟ, ᱢᱤᱫ ᱫᱷᱟᱣ ᱵᱚᱱ ᱨᱚᱲᱟ᱾ ᱱᱚᱢᱵᱚᱨ 7, ᱮ ᱡᱤᱥᱩ ᱤᱠᱟᱹ ᱠᱟᱞᱮ ᱢᱮ, ᱱᱚᱨᱚᱠ ᱥᱮᱸᱜᱮᱞ ᱠᱷᱚᱱ ᱫᱮ ᱵᱟᱧᱪᱟᱣ ᱞᱮᱢ᱾ ᱡᱚᱛᱚ ᱠᱚᱣᱟᱜ ᱟᱨ ᱟᱥᱚᱠᱟᱭᱛᱮ ᱟᱢᱟᱜ ᱫᱟᱭᱟ ᱡᱟᱹᱨᱩᱲᱚᱜ ᱠᱟᱱ ᱠᱚᱣᱟᱜ ᱟᱛᱢᱟ ᱥᱮᱨᱢᱟ ᱛᱮ ᱨᱟᱠᱟᱵ ᱤᱫᱤ ᱛᱟᱞᱮ ᱢᱮ᱾ ᱫᱚᱥᱟᱨ ᱵᱷᱮᱫ, ᱛᱮᱥᱟᱨ ᱵᱷᱮᱫ, ᱯᱩᱱᱟᱜ ᱵᱷᱮᱫ ᱟᱨ ᱢᱚᱬᱮᱭᱟᱜ ᱵᱷᱮᱫ ᱞᱟᱹᱜᱤᱫ ᱫᱚ ᱱᱚᱢᱵᱚᱨ 3 ᱠᱷᱚᱱᱟᱜ ᱱᱚᱢᱵᱚᱨ 7 ᱫᱷᱟᱹᱵᱤᱡ ᱟᱵᱟᱨ ᱯᱚᱨ ᱯᱚᱨ ᱚᱱᱠᱟ ᱜᱮ ᱵᱤᱱᱛᱤ ᱦᱩᱭᱩᱜᱼᱟ᱾ ᱤᱱᱟᱹ ᱠᱟᱛᱮ ᱢᱚᱬᱮ ᱵᱷᱮᱫ ᱵᱤᱱᱛᱤ ᱢᱩᱪᱟᱹᱫ ᱠᱟᱛᱮ ᱨᱚᱲ ᱢᱮ, ᱡᱚᱦᱟᱨ ᱮ ᱨᱟᱹᱱᱤ, ᱮ ᱟᱞᱮᱨᱮᱱ ᱵᱟᱵᱟ ᱢᱤᱫ ᱫᱷᱟᱣ, ᱡᱚᱦᱟᱨ ᱮ ᱢᱟᱹᱨᱤᱭᱟᱹ ᱢᱤᱫ ᱫᱷᱟᱣ, ᱵᱟᱵᱟ ᱟᱨ ᱦᱚᱯᱚᱱ ᱢᱚᱦᱤᱢᱟ ᱦᱩᱭᱩᱜ ᱢᱟ ᱢᱤᱫ ᱫᱷᱟᱣ᱾ ᱤᱱᱟᱹ ᱯᱚᱨᱮ ᱰᱟᱺᱜᱩᱣᱟᱹ ᱢᱟᱹᱨᱤᱭᱟᱹᱣᱟᱜ ᱱᱮᱦᱚᱨ ᱠᱚᱭ᱾ ᱥᱚᱱᱚᱛ ᱨᱚᱡᱟᱲᱤ ᱢᱟᱞᱟ ᱨᱮᱭᱟᱜ ᱵᱷᱮᱫ, ᱚᱠᱟᱴᱟᱜ ᱵᱷᱮᱫ ᱚᱠᱟ ᱥᱚᱢᱚᱭ ᱚᱠᱟ ᱫᱤᱱ ᱵᱤᱱᱛᱤ ᱦᱩᱭᱩᱜᱼᱟ, ᱥᱟᱱᱟᱢᱟᱜ ᱵᱚᱱ ᱪᱮᱫᱟ᱾ ᱢᱚᱬᱮᱭᱟᱜ ᱥᱩᱠ ᱵᱷᱮᱫ᱾ ᱱᱤᱭᱟᱹ ᱥᱩᱠ ᱵᱷᱮᱫ ᱫᱚ ᱥᱳᱢᱵᱟᱨ ᱟᱨ ᱥᱚᱱᱤᱵᱟᱨ ᱦᱤᱞᱳᱜ᱾ ᱢᱚᱬᱮᱭᱟᱜ ᱢᱟᱨᱥᱟᱞ ᱵᱷᱮᱫ᱾ ᱱᱤᱭᱟᱹ ᱫᱚ ᱞᱚᱠᱠᱷᱤᱵᱟᱨ ᱦᱤᱞᱳᱜ᱾ ᱢᱚᱬᱮᱭᱟᱜ ᱫᱩᱠ ᱵᱷᱮᱫ᱾ ᱱᱤᱭᱟᱹ ᱫᱚ ᱢᱚᱝᱜᱚᱞᱵᱟᱨ ᱟᱨ ᱥᱩᱠᱚᱞᱵᱟᱨ ᱦᱤᱞᱳᱜ᱾ ᱢᱚᱬᱮᱭᱟᱜ ᱢᱟᱹᱦᱤᱢᱟ ᱵᱷᱮᱫ᱾ ᱱᱤᱭᱟᱹ ᱢᱟᱹᱦᱤᱢᱟ ᱵᱷᱮᱫ ᱫᱚ ᱵᱩᱫᱷᱵᱟᱨ ᱟᱨ ᱟᱴᱷᱣᱟᱨ ᱦᱤᱞᱳᱜ ᱞᱟᱹᱜᱤᱫ᱾ ᱢᱚᱬᱮᱭᱟᱜ ᱥᱩᱠ ᱵᱷᱮᱫ ᱨᱮᱭᱟᱜ ᱯᱟᱹᱦᱤᱞ ᱵᱷᱮᱫ᱾ ᱜᱟᱵᱨᱤᱭᱮᱞ ᱫᱩᱛ ᱫᱚ ᱰᱟᱺᱜᱩᱣᱟᱹ ᱢᱟᱹᱨᱤᱭᱟᱹ ᱴᱷᱮᱱ ᱡᱤᱥᱩ ᱠᱷᱨᱤᱥᱴ ᱢᱟᱱᱣᱟ ᱨᱮᱭᱟᱜ ᱮ ᱥᱚᱫᱚᱨᱮᱫ ᱠᱟᱱᱟ᱾ ᱫᱚᱥᱟᱨᱟᱜ ᱵᱷᱮᱫ, ᱰᱟᱺᱜᱩᱣᱟᱹ ᱢᱟᱹᱨᱤᱭᱟᱹ ᱟᱡ ᱨᱮᱱ ᱯᱮᱲᱟ ᱮᱞᱤᱡᱟᱵᱮᱛ ᱮ ᱦᱤᱨᱤ ᱮᱫᱮ ᱠᱟᱱᱟ᱾ ᱛᱮᱥᱟᱨ ᱵᱷᱮᱫ, ᱡᱤᱥᱩ ᱠᱷᱨᱤᱥᱴ ᱫᱚ ᱵᱮᱛᱞᱮᱦᱮᱢ ᱟᱹᱛᱩ ᱨᱮᱭᱟᱜ ᱜᱚᱲᱟ ᱨᱮᱭ ᱡᱟᱱᱟᱢᱚᱜ ᱠᱟᱱᱟ᱾ ᱯᱩᱱᱟᱜ ᱵᱷᱮᱫ, ᱡᱳᱥᱮᱯ ᱟᱨ ᱢᱟᱹᱨᱤᱭᱟᱹ ᱢᱟᱹᱱᱫᱤᱞ ᱨᱮ ᱜᱤᱫᱽᱨᱟᱹ ᱡᱤᱥᱩ ᱠᱤᱱ ᱨᱟᱠᱟᱵ ᱮᱫᱮ ᱠᱟᱱᱟ᱾ ᱢᱚᱬᱮᱭᱟᱜ ᱵᱷᱮᱫ, ᱜᱤᱫᱽᱨᱟᱹ ᱡᱤᱥᱩ ᱢᱟᱹᱱᱫᱤᱞ ᱨᱮᱭ ᱧᱟᱢ ᱨᱩᱣᱟᱹᱲᱚᱜ ᱠᱟᱱᱟ᱾ ᱢᱚᱬᱮᱭᱟᱜ ᱢᱟᱨᱥᱟᱞ ᱵᱷᱮᱫ ᱨᱮᱱᱟᱜ ᱯᱟᱹᱦᱤᱞ ᱵᱷᱮᱫ, ᱡᱤᱥᱩ ᱫᱚ ᱡᱟᱨᱫᱟᱱ ᱜᱟᱰᱟ ᱨᱮᱭ ᱵᱟᱯᱛᱤᱥᱢᱟ ᱚᱪᱚᱜ ᱠᱟᱱᱟ᱾ ᱢᱚᱬᱮ ᱢᱟᱨᱥᱟᱞ ᱵᱷᱮᱫ ᱨᱮᱭᱟᱜ ᱫᱚᱥᱟᱨ ᱵᱷᱮᱫ, ᱡᱤᱥᱩ ᱫᱚ ᱠᱟᱱᱟ ᱱᱟᱜᱽᱨᱟᱦᱟ ᱨᱮᱭᱟᱜ ᱵᱟᱯᱞᱟ ᱵᱷᱚᱡᱽ ᱨᱮ ᱫᱟᱜ ᱮ ᱫᱟᱠᱨᱟᱥᱟ ᱚᱪᱚᱭᱮᱫᱟ᱾ ᱢᱚᱬᱮ ᱢᱟᱨᱥᱟᱞ ᱵᱷᱮᱫ ᱨᱮᱭᱟᱜ ᱛᱮᱥᱟᱨᱟᱜ ᱵᱷᱮᱫ, ᱡᱤᱥᱩ ᱠᱟᱥᱛᱟᱣ ᱟᱨ ᱢᱚᱱ ᱟᱹᱪᱩᱨ ᱨᱮᱭᱟᱜ ᱵᱷᱟᱜᱮ ᱥᱚᱢᱵᱟᱫ ᱮ ᱯᱨᱚᱪᱟᱨᱮᱫ ᱠᱟᱱᱟ᱾ ᱢᱚᱬᱮ ᱢᱟᱨᱥᱟᱞ ᱵᱷᱮᱫ ᱨᱮᱭᱟᱜ ᱯᱩᱱᱟᱜ ᱵᱷᱮᱫ, ᱡᱤᱥᱩ ᱫᱚ ᱛᱟᱵᱩᱨ ᱵᱩᱨᱩ ᱨᱮ ᱮᱴᱟᱜ ᱢᱩᱴᱷᱟᱹᱱᱚᱜ ᱠᱟᱱᱟ᱾ ᱢᱚᱬᱮ ᱢᱟᱨᱥᱟᱞ ᱵᱷᱮᱫ ᱨᱮᱭᱟᱜ ᱢᱚᱬᱮᱭᱟᱜ ᱵᱷᱮᱫ, ᱡᱤᱥᱩ ᱫᱚ ᱥᱮᱥ ᱠᱤᱫᱩᱵ ᱨᱮ ᱤᱭᱩᱠᱟᱨᱤᱥᱴ ᱥᱟᱠᱨᱟᱢᱮᱱᱴ ᱮ ᱴᱟᱨᱦᱟᱣᱮᱫ ᱠᱟᱱᱟ᱾ ᱢᱚᱬᱮᱭᱟᱜ ᱫᱩᱠ ᱵᱷᱮᱫ ᱨᱮᱭᱟᱜ ᱯᱟᱹᱦᱤᱞ ᱵᱷᱮᱫ, ᱡᱮᱛᱥᱮᱢᱟᱱᱤ ᱵᱟᱜᱽᱣᱟᱱ ᱨᱮ ᱡᱤᱥᱩ ᱫᱚ ᱢᱟᱭᱟᱢ ᱜᱮ ᱵᱟᱞᱵᱟᱞᱟᱜ ᱠᱟᱱᱟ᱾ ᱢᱚᱬᱮ ᱫᱩᱠ ᱵᱷᱮᱫ ᱨᱮᱭᱟᱜ ᱫᱚᱥᱟᱨᱟᱜ ᱵᱷᱮᱫ, ᱥᱤᱯᱟᱹᱦᱤ ᱫᱚ ᱡᱤᱥᱩ ᱠᱚ ᱪᱟᱨᱱᱟᱣ ᱚᱪᱚᱭᱮᱫᱮ ᱠᱟᱱᱟ᱾ ᱢᱚᱬᱮ ᱫᱩᱠ ᱵᱷᱮᱫ ᱨᱮᱭᱟᱜ ᱛᱮᱥᱟᱨᱟᱜ ᱵᱷᱮᱫ, ᱥᱤᱯᱟᱹᱦᱤ ᱫᱚ ᱡᱟᱹᱱᱩᱢ ᱴᱩᱯᱨᱤ ᱡᱤᱥᱩᱣᱟᱜ ᱵᱚᱦᱚᱜ ᱨᱮᱠᱚ ᱦᱚᱨᱚᱜ ᱟᱭ ᱠᱟᱱᱟ᱾ ᱢᱚᱬᱮ ᱫᱩᱠ ᱵᱷᱮᱫ ᱨᱮᱭᱟᱜ ᱯᱩᱱᱟᱜ ᱵᱷᱮᱫ, ᱡᱤᱥᱩ ᱟᱭᱟᱜ ᱠᱩᱨᱩᱥ ᱠᱟᱞᱣᱟᱨᱤ ᱵᱩᱨᱩ ᱛᱮᱭ ᱜᱚᱜ ᱤᱫᱤᱭᱮᱫ ᱠᱟᱱᱟ᱾ ᱢᱚᱬᱮ ᱫᱩᱠ ᱵᱷᱮᱫ ᱨᱮᱭᱟᱜ ᱢᱚᱬᱮᱭᱟᱜ ᱵᱷᱮᱫ, ᱡᱤᱥᱩ ᱫᱚ ᱟᱵᱚ ᱞᱟᱹᱜᱤᱫ ᱠᱩᱨᱩᱥ ᱠᱷᱩᱱᱴᱤ ᱨᱮᱭ ᱜᱩᱡᱩᱜ ᱠᱟᱱᱟ᱾ ᱢᱚᱬᱮ ᱢᱚᱦᱤᱢᱟ ᱵᱷᱮᱫ᱾ ᱢᱚᱬᱮ ᱢᱚᱦᱤᱢᱟ ᱵᱷᱮᱫ ᱨᱮᱭᱟᱜ ᱯᱟᱹᱦᱤᱞ ᱵᱷᱮᱫ, ᱡᱤᱥᱩ ᱫᱚ ᱵᱤᱨᱤᱫ ᱨᱩᱣᱟᱹᱲᱚᱜ ᱠᱟᱱᱟ᱾ ᱢᱚᱬᱮ ᱢᱚᱦᱤᱢᱟ ᱵᱷᱮᱫ ᱨᱮᱭᱟᱜ ᱫᱚᱥᱟᱨ ᱵᱷᱮᱫ, ᱡᱤᱥᱩ ᱫᱚ ᱥᱮᱨᱢᱟ ᱛᱮ ᱨᱟᱠᱟᱵᱚᱜ ᱠᱟᱱᱟ᱾ ᱢᱚᱬᱮ ᱢᱚᱦᱤᱢᱟ ᱵᱷᱮᱫ ᱨᱮᱭᱟᱜ ᱛᱮᱥᱟᱨᱟᱜ ᱵᱷᱮᱫ, ᱥᱚᱱᱚᱛ ᱟᱛᱢᱟ ᱫᱚ ᱯᱨᱮᱨᱤᱛ ᱠᱚᱨᱮᱭᱮ ᱟᱬᱜᱚᱱ ᱠᱟᱱᱟ᱾ ᱢᱚᱬᱮ ᱢᱚᱦᱤᱢᱟ ᱵᱷᱮᱫ ᱨᱮᱭᱟᱜ ᱯᱩᱱᱟᱜ ᱵᱷᱮᱫ, ᱰᱟᱺᱜᱩᱣᱟᱹ ᱢᱟᱹᱨᱤᱭᱟᱹ ᱫᱚ ᱥᱮᱨᱢᱟ ᱛᱮᱭ ᱨᱟᱠᱟᱵ ᱚᱪᱚᱜ ᱠᱟᱱᱟ᱾ ᱢᱚᱬᱮ ᱢᱚᱦᱤᱢᱟ ᱵᱷᱮᱫ ᱨᱮᱭᱟᱜ ᱢᱚᱬᱮᱭᱟᱜ ᱵᱷᱮᱫ, ᱰᱟᱺᱜᱩᱣᱟᱹ ᱢᱟᱹᱨᱤᱭᱟᱹ ᱥᱮᱨᱢᱟ ᱨᱮ ᱨᱟᱹᱱᱤ ᱴᱩᱯᱨᱤᱭᱮ ᱧᱟᱢᱮᱫ ᱠᱟᱱᱟ᱾ ᱱᱤᱭᱟᱹ ᱠᱚ ᱵᱷᱮᱫ ᱫᱚ ᱟᱥᱚᱞ ᱢᱚᱛᱞᱚᱵ ᱫᱚᱦᱚᱭ ᱞᱟᱦᱟᱨᱮ ᱱᱤᱭᱟᱹ ᱠᱚ ᱵᱷᱮᱫ ᱵᱚᱱ ᱨᱚᱲᱟ, ᱤᱱᱟᱹ ᱠᱟᱛᱮ ᱟᱵᱚᱣᱟᱜ ᱢᱚᱛᱞᱚᱵ ᱵᱚᱱ ᱫᱚᱦᱚᱭᱟ᱾ ᱱᱤᱭᱟᱹ ᱫᱚ 3 ᱱᱚᱢᱵᱚᱨ ᱠᱟᱹᱞᱤ ᱨᱮ ᱮᱱᱟᱱ ᱞᱟᱦᱟᱨᱮᱧ ᱞᱟᱹᱭ ᱟᱠᱟᱫ ᱚᱱᱟ ᱞᱮᱠᱟ᱾ ᱥᱚᱱᱚᱛ ᱨᱚᱡᱟᱲᱤ ᱢᱟᱞᱟ ᱵᱷᱮᱫ ᱨᱮᱭᱟᱜ PDF link ᱱᱤᱭᱟᱹ ᱵᱷᱤᱰᱤᱭᱳ ᱨᱮᱭᱟᱜ ᱰᱤᱥᱠᱨᱤᱯᱥᱚᱱ ᱨᱮ ᱮᱢ ᱢᱮᱱᱟᱜᱼᱟ᱾ ᱚᱸᱰᱮ ᱠᱷᱚᱱ ᱰᱟᱣᱩᱱᱞᱳᱰ ᱯᱮ ᱟᱨ ᱢᱚᱡᱽ ᱛᱮ ᱧᱮᱞ ᱯᱮ, ᱟᱨ ᱤᱧ ᱚᱠᱟᱧ ᱞᱟᱹᱭ ᱠᱟᱣᱟᱫ ᱯᱮ ᱚᱱᱟ ᱟᱨ ᱱᱤᱭᱟᱹ ᱥᱚᱸᱜᱮ ᱡᱩᱨᱤ ᱯᱮ, ᱟᱨ ᱟᱯᱮ ᱛᱮᱯᱮ ᱧᱮᱞ ᱞᱮᱠᱷᱟᱡ ᱟᱨᱦᱚᱸ ᱢᱚᱡᱽ ᱛᱮᱯᱮ ᱵᱩᱡᱷᱟᱹᱣᱟ᱾ ᱟᱨ ᱚᱱᱟ ᱞᱮᱠᱟ ᱨᱚᱡᱟᱲᱤ ᱢᱟᱞᱟ ᱵᱤᱱᱛᱤ ᱯᱮ ᱠᱩᱨᱩᱢᱩᱴᱩᱭ ᱛᱟᱵᱚᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱤᱥᱩ ᱢᱟᱨᱟᱝ ᱤᱥᱚᱨᱮ ᱥᱟᱨᱦᱟᱜ ᱢᱟ᱾ ᱟᱢᱮᱱ᱾